ᱤᱭᱩᱴᱩᱵᱽ ᱨᱮᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱟᱨ ᱱᱤᱛᱚᱜ ᱫᱚ ᱟᱨ ᱢᱤᱫᱴᱟᱝ ᱠᱟᱹᱦᱱᱤ, ᱡᱟᱦᱟᱸ ᱫᱚ ᱠᱟᱹᱦᱱᱤ ᱛᱷᱚᱯᱮ ᱠᱟᱹᱦᱱᱤ ᱯᱩᱛᱷᱤ ᱠᱷᱚᱱᱟᱜ ᱠᱟᱹᱦᱱᱤ ᱠᱚᱵᱚᱱ ᱯᱟᱲᱦᱟᱜ ᱠᱟᱱᱟ᱾ ᱟᱨ ᱚᱱᱟ ᱨᱮᱱᱟᱜ ᱜᱮ ᱢᱤᱫᱴᱟᱝ ᱠᱟᱹᱦᱱᱤ, ᱡᱟᱦᱟᱸ ᱫᱚ ᱦᱩᱭᱩᱜ ᱠᱟᱱᱟ ᱥᱟᱫᱽᱨᱤ᱾ ᱱᱚᱣᱟ ᱠᱟᱹᱦᱱᱤ ᱵᱚᱱ ᱯᱟᱲᱦᱟᱜ ᱠᱟᱱᱟ᱾ ᱟᱨ ᱛᱟᱭᱚᱢ ᱫᱟᱨᱟᱢ ᱡᱟᱦᱟᱸ ᱞᱮᱠᱟ MCQ ᱠᱩᱠᱞᱤ ᱛᱮᱞᱟ ᱟᱠᱷᱲᱟ ᱵᱚᱱ ᱟᱹᱜᱩᱭᱮᱫ ᱠᱟᱱᱟ, ᱚᱱᱟ ᱨᱮᱵᱚᱱ ᱜᱟᱞᱢᱟᱨᱟᱣᱟ᱾ ᱛᱚ ᱪᱚᱞᱚ ᱛᱚᱵᱮ ᱱᱚᱣᱟ ᱠᱟᱹᱦᱱᱤ ᱵᱚᱱ ᱯᱟᱲᱦᱟᱜᱼᱟ, ᱟᱨ ᱤᱱᱟᱹ ᱯᱚᱨᱮ ᱡᱟᱦᱟᱸ ᱫᱚ ᱠᱩᱠᱞᱤ ᱛᱮᱞᱟ ᱟᱠᱷᱲᱟ ᱨᱮ ᱚᱱᱟ ᱠᱚᱫᱚ ᱵᱚᱱ ᱜᱟᱞᱚᱪᱟ᱾ ᱱᱚᱰᱮ ᱞᱟᱹᱭᱫᱟᱭ ᱡᱮ ᱡᱩᱨᱤᱯᱟᱹᱨᱤ ᱵᱟᱱᱟ ᱵᱚᱱᱟ ᱪᱮᱬᱮ ᱠᱤᱱ ᱟᱹᱛᱤᱧ ᱠᱟᱱᱟ᱾ ᱟᱪᱠᱟ ᱢᱤᱫᱴᱟᱝ ᱵᱚᱱᱟ ᱪᱮᱬᱮ ᱦᱮᱡ ᱠᱟᱛᱮ ᱡᱩᱨᱤᱯᱟᱹᱨᱤ ᱨᱮᱱ ᱢᱤᱫᱴᱟᱝ ᱥᱟᱶ ᱠᱷᱟᱹᱯᱟᱹᱨᱤ ᱛᱟᱯᱟᱢ ᱵᱷᱟᱜᱟᱣ ᱞᱟᱸᱜᱟ ᱠᱟᱛᱮ ᱚᱠᱟ ᱥᱮᱱ ᱪᱚᱝ ᱠᱤᱱ ᱟᱺᱜᱤᱨᱮᱱᱟ᱾ ᱠᱷᱟᱱ ᱜᱮ ᱡᱩᱨᱤ ᱵᱷᱟᱸᱜᱚᱲ ᱵᱷᱟᱜᱟᱣ ᱵᱚᱱᱟ ᱫᱚ ᱚᱸᱰᱮ ᱜᱮᱭ ᱛᱤᱸᱜᱩ ᱛᱷᱤᱨ ᱟᱠᱟᱱᱟ᱾ ᱦᱮᱸᱥᱮ, ᱡᱟᱹᱱᱤᱡ ᱮ ᱩᱭᱦᱟᱹᱨ ᱵᱷᱟᱵᱽᱱᱟᱜ ᱠᱟᱱᱟ, ᱪᱮᱫᱟᱜ ᱥᱮ ᱢᱤᱫᱴᱟᱝ ᱥᱚᱥᱚᱨᱚᱡ ᱟᱡ ᱥᱟᱢᱟᱝ ᱨᱮᱭ ᱩᱰᱟᱹᱣ ᱥᱮᱱ ᱮᱱ ᱨᱮᱦᱚᱸ ᱵᱟᱭ ᱡᱚᱢᱮ ᱠᱟᱱ ᱫᱚ᱾ ᱥᱟᱫᱽᱨᱤ ᱢᱟᱹᱭ ᱫᱚ ᱱᱩᱱ ᱜᱷᱟᱹᱲᱤᱡ ᱵᱚᱱᱟ ᱪᱮᱬᱮᱭᱟᱜ ᱜᱷᱚᱴᱚᱱᱟ ᱵᱤᱱ ᱨᱤᱯᱤᱫ ᱢᱮᱫ ᱛᱮ ᱧᱮᱞ ᱛᱩᱞᱩᱡ ᱟᱭᱟᱜ ᱡᱤᱣᱤ ᱨᱮᱭᱟᱜ ᱜᱷᱚᱴᱚᱱᱟ ᱥᱟᱶ ᱮ ᱛᱩᱞᱟᱹᱡᱚᱠᱷᱟᱭᱮᱫᱟ᱾ ᱡᱩᱛ ᱥᱟᱺᱦᱤᱡ ᱫᱚ ᱵᱟᱝ ᱢᱤᱞᱟᱹᱜ ᱠᱟᱱᱟ᱾ ᱩᱭᱦᱟᱹᱨ ᱛᱤᱭᱳᱜ ᱮᱫᱟᱭ ᱟᱭᱟᱜ ᱞᱟᱦᱟ ᱧᱚᱜ ᱡᱤᱭᱚᱱ ᱨᱮᱭᱟᱜ ᱫᱤᱱ ᱠᱚ᱾ ᱠᱟᱹᱴᱤᱡ ᱨᱮ ᱛᱤᱱᱟᱹᱜ ᱠᱚᱲᱟ ᱠᱩᱲᱤ ᱜᱤᱫᱽᱨᱟᱹ ᱵᱟᱹᱭᱦᱟᱹᱲ ᱵᱟᱹᱭᱦᱟᱹᱲ ᱛᱮ ᱨᱚᱠᱚᱡ ᱜᱚᱸᱜᱷᱟ ᱠᱚ ᱦᱟᱞᱟᱝ ᱟᱠᱟᱫ ᱠᱚᱣᱟ, ᱛᱤᱱᱟᱹᱜ ᱢᱟᱴᱷ ᱢᱟᱴᱷ ᱛᱮ ᱩᱫ ᱯᱩᱴᱠᱟᱹ ᱠᱚ ᱦᱟᱞᱟᱝ ᱟᱠᱟᱫ ᱠᱚᱣᱟ, ᱵᱤᱨ ᱠᱷᱚᱱ ᱦᱚᱸ ᱮᱢᱟᱱ ᱛᱮᱭᱟᱜ ᱠᱚ ᱟᱹᱜᱩ ᱟᱠᱟᱫᱟ᱾ ᱟᱹᱜᱩ ᱟᱠᱟᱫᱟ, ᱚᱱᱟ ᱨᱮᱭᱟᱝ ᱞᱮᱠᱷᱟ ᱡᱚᱠᱷᱟ ᱵᱟᱹᱱᱩᱜᱼᱟ᱾ ᱪᱮᱫ ᱞᱮᱠᱟ ᱮᱞᱟᱱ ᱢᱮᱞᱟᱱ ᱫᱤᱥᱚᱢ᱾ ᱢᱮᱱᱠᱷᱟᱱ ᱱᱮ ᱦᱟᱨᱟ ᱜᱚᱫᱚᱜ ᱥᱟᱶ ᱥᱟᱶᱛᱮ ᱫᱤᱥᱚᱢ ᱫᱚ ᱠᱩᱪᱤᱛ ᱪᱟᱞᱟᱜ ᱠᱟᱱ ᱞᱮᱠᱟ ᱥᱟᱫᱽᱨᱮᱭ ᱵᱩᱡᱷᱟᱹᱣ ᱮᱫᱟ᱾ ᱟᱹᱠᱷᱤᱨ ᱥᱮ ᱪᱟᱹᱠᱨᱤᱭᱟᱱ ᱡᱟᱶᱟᱭ ᱧᱟᱢᱚᱜ ᱟᱸᱥᱛᱮ ᱦᱚᱧᱦᱟᱨ ᱠᱟᱛᱮ, ᱦᱟᱨᱟ ᱧᱚᱜ ᱠᱟᱛᱮ, ᱥᱮ ᱦᱚᱧᱦᱟᱨ ᱠᱟᱛᱮ, ᱦᱟᱨᱟ ᱧᱚᱜ ᱠᱟᱛᱮ ᱥᱟᱫᱽᱨᱮ ᱫᱚ ᱥᱠᱩᱞ ᱠᱤᱱ ᱠᱳᱞ ᱞᱮᱫᱮᱭᱟ ᱟᱭᱳ ᱵᱟᱵᱟ, ᱦᱮᱸ ᱥᱮ᱾ ᱟᱨ ᱥᱟᱹᱨᱤᱜᱮ ᱠᱟᱹᱢᱤ ᱨᱮᱦᱚᱸ ᱡᱚᱣᱟᱣᱮᱱ ᱛᱟᱹᱠᱤᱱ ᱜᱮᱭᱟ᱾ ᱮᱱᱛᱮ 15 ᱵᱚᱪᱷᱚᱨ ᱨᱮᱜᱮ ᱯᱮᱲᱟ ᱠᱚ ᱞᱟᱜᱟᱣᱮᱱᱟ ᱥᱟᱫᱽᱨᱮ ᱨᱮᱱ᱾ ᱡᱟᱶᱟᱭ ᱵᱟᱹᱵᱩ ᱫᱚ ᱨᱮᱞ ᱨᱮᱭᱟᱜ ᱚᱠᱟᱴᱟᱜ ᱰᱤᱯᱟᱨᱴᱢᱮᱱᱴ ᱨᱮᱪᱚᱭ ᱪᱟᱹᱠᱨᱤᱭᱟ ᱠᱟᱛᱷᱟᱡ᱾ ᱡᱟᱶᱟᱭ ᱵᱟᱹᱵᱩᱣᱟᱜ ᱟᱹᱰᱤ ᱨᱟᱹᱥᱠᱟᱹ ᱛᱟᱞᱟ ᱠᱷᱟᱸᱰᱟ ᱫᱟᱜ ᱞᱮᱠᱟ ᱪᱷᱤᱞᱠᱟᱹᱣ ᱪᱷᱤᱞᱠᱤ᱾ ᱩᱭᱦᱟᱹᱨ ᱮᱫᱟᱭ ᱠᱤᱥᱟᱹᱬ ᱡᱳᱨ ᱢᱚᱞᱚᱝ ᱨᱮᱭᱟᱜ, ᱠᱚᱲᱟ ᱦᱚᱯᱚᱱ ᱨᱮᱭᱟᱜ ᱡᱳᱨ ᱟᱨ ᱪᱟᱹᱠᱨᱤ ᱨᱮᱭᱟᱜ ᱛᱮᱜᱮ ᱠᱩᱪᱤ ᱵᱚᱭᱮᱥ ᱨᱮᱢ ᱵᱟᱹᱦᱩ ᱫᱩᱧ ᱧᱟᱢ ᱟᱠᱟᱫᱮᱭᱟ᱾ ᱥᱟᱫᱽᱨᱮ ᱮᱸᱜᱟᱛ ᱫᱚᱭ ᱢᱮᱱ ᱞᱮᱫ ᱜᱮᱭᱟ, ᱦᱟᱯᱮᱱ ᱟᱨ ᱠᱟᱹᱴᱤᱡ ᱮ ᱥᱮᱬᱟ ᱞᱮᱜᱮ᱾ ᱟᱢ ᱟᱡ ᱵᱟᱭ ᱢᱮᱱ ᱜᱚᱫ ᱠᱮᱫᱟ, ᱟᱦ, ᱦᱟᱯᱮ ᱥᱮ, ᱟᱢ ᱫᱚ ᱛᱷᱤᱨᱚᱜ ᱢᱮ, ᱱᱤᱛ ᱦᱩᱭᱩᱜ ᱮ ᱠᱟᱹᱴᱤᱡ ᱜᱮᱭᱟ, ᱜᱟᱯᱟ ᱛᱷᱚ ᱵᱚᱭᱮᱥᱚᱜ ᱜᱮᱭᱟ, ᱦᱮᱸᱥᱮ? ᱡᱟᱦᱟᱸᱢ ᱡᱷᱟ ᱞᱮᱠᱟ ᱪᱩᱠᱟᱹᱣ ᱜᱤᱰᱤ ᱠᱟᱜ ᱜᱮ ᱵᱩᱜᱤᱭᱟ, ᱦᱮᱸᱥᱮ? ᱛᱚ ᱱᱚᱝᱠᱟ ᱪᱩᱠᱟᱹᱣ ᱜᱤᱰᱤ ᱠᱟᱜ ᱜᱮ ᱵᱩᱜᱤᱭᱟ᱾ ᱱᱚᱝᱠᱟᱱ ᱠᱤᱥᱟᱹᱬ ᱟᱨ ᱪᱟᱹᱠᱨᱤᱭᱟᱱ ᱡᱟᱶᱟᱭ ᱚᱠᱟᱨᱮᱢ ᱧᱟᱢ ᱠᱚᱣᱟ? ᱥᱟᱫᱽᱨᱮ ᱠᱚ ᱜᱚᱝ ᱠᱮᱫᱮᱭᱟ᱾ ᱟᱡ ᱵᱟ ᱡᱷᱟᱹᱞ ᱢᱚᱴᱟ ᱥᱟᱦᱮᱫ ᱮ ᱟᱲᱟᱜ ᱠᱮᱫᱟ᱾ ᱚᱠᱚᱭ ᱦᱟᱢᱟᱞ ᱜᱚᱜ ᱠᱷᱚᱱ ᱦᱚᱸ ᱯᱟᱹᱴᱤ ᱠᱮᱫᱮ ᱞᱮᱠᱟᱭ ᱵᱩᱡᱷᱟᱹᱣ ᱠᱮᱫᱟ᱾ ᱥᱟᱫᱽᱨᱮ ᱫᱚ ᱟᱹᱠᱷᱨᱤᱧ ᱜᱤᱰᱤ ᱠᱟᱜ ᱡᱤᱱᱤᱥ ᱡᱚᱲᱟ ᱞᱮᱠᱟ ᱛᱷᱤᱨ ᱜᱮ ᱢᱮᱱᱟᱭᱟ᱾ ᱥᱟᱫᱽᱨᱤ ᱟᱡ ᱵᱟ ᱵᱟᱭ ᱩᱭᱦᱟᱹᱨ ᱞᱮᱫᱟ᱾ ᱥᱟᱫᱽᱨᱤ ᱢᱟ ᱜᱚᱝ ᱮ ᱦᱩᱭᱩᱜ ᱠᱟᱱ, ᱢᱮᱱᱠᱷᱟᱱ ᱟᱹᱠᱤᱱᱟᱜ ᱢᱚᱱᱮ ᱜᱚᱝᱚᱜᱼᱟ ᱥᱮ ᱵᱟᱝ? ᱵᱟᱨ ᱦᱚᱲ ᱵᱟᱯᱞᱟ ᱨᱮᱭᱟᱜ ᱡᱟᱦᱟᱸ ᱡᱚᱥ, ᱚᱱᱟ ᱡᱚᱣᱟᱜᱼᱟ ᱥᱮ ᱵᱟᱝ? ᱪᱮᱫ ᱞᱮᱠᱟ ᱪᱚᱭ ᱵᱩᱡᱽ᱾ ᱡᱟᱶᱟᱭ ᱛᱟᱭᱱᱚᱢ ᱠᱷᱟᱱ ᱜᱮ ᱫᱚᱢᱮᱭ ᱫᱟᱹᱲᱟ ᱥᱟᱫᱽᱨᱤ᱾ ᱤᱫᱤᱭᱮᱭᱟᱠᱚ ᱟᱨᱦᱚᱸᱭ ᱫᱟᱹᱲᱟ᱾ ᱡᱟᱶᱟᱭ ᱚᱲᱟᱜ ᱦᱚᱲ ᱦᱚᱸ ᱟᱹᱰᱤ ᱵᱷᱟᱹᱵᱤᱛ ᱨᱮᱠᱚ ᱯᱟᱲᱟᱣ ᱮᱱᱟ᱾ ᱛᱟᱦᱚᱞᱮ ᱠᱤ ᱥᱟᱫᱽᱨᱤ ᱨᱮᱱ ᱫᱚ ᱩᱠᱩ ᱫᱟᱱᱟᱝ ᱡᱟᱦᱟᱸᱭ ᱢᱮᱱᱟᱜ ᱠᱚᱣᱟ? ᱵᱟᱝ, 15 ᱵᱚᱪᱷᱚᱨ ᱨᱮᱱ ᱥᱟᱫᱽᱨᱤ ᱢᱟ ᱫᱩᱞᱟᱹᱲ ᱫᱩᱯᱞᱟᱹᱲ ᱨᱮᱱᱟᱜ ᱪᱮᱫ ᱜᱮ ᱵᱟᱭ ᱵᱟᱲᱟᱭ, ᱛᱚᱵᱮ ᱵᱩᱜᱤ ᱵᱟᱹᱲᱤᱡ ᱵᱟᱪᱷᱟᱣ ᱫᱚᱭ ᱵᱟᱰᱟᱭ ᱜᱮᱪᱚᱝ᱾ ᱦᱮᱸᱥᱮ? ᱵᱟᱰᱟᱭ ᱜᱮᱪᱚᱝ᱾ ᱞᱟᱸᱵᱟᱡ ᱞᱩᱸᱵᱩᱡ ᱦᱚᱲᱢᱚ ᱨᱮᱭᱟᱜ ᱜᱚᱴᱟ ᱜᱟᱹᱴ ᱜᱮ ᱰᱷᱤᱞ ᱜᱮ ᱞᱮᱠᱟ᱾ ᱯᱟᱱᱛᱮ ᱞᱮᱠᱤᱱ ᱠᱷᱟᱱ ᱥᱟᱫᱽᱨᱤ ᱟᱡ ᱵᱟ ᱜᱮ ᱦᱩᱰᱤᱧ ᱵᱚᱭᱦᱟ ᱞᱮᱠᱟᱭ ᱧᱮᱞᱚᱜᱼᱟ᱾ ᱱᱤᱛ ᱫᱚ ᱥᱟᱫᱽᱨᱤ ᱫᱩᱠ ᱨᱮᱭᱟᱜ ᱟᱠᱷᱲᱟ ᱨᱮᱭ ᱮᱱᱮᱡ ᱟᱹᱪᱩᱨᱮᱫ ᱠᱟᱱ ᱞᱮᱠᱟᱭ ᱵᱩᱡᱷᱟᱹᱣ ᱮᱫᱟ᱾ ᱟᱭᱟᱜ ᱦᱚᱲᱢᱚ ᱰᱷᱚᱸᱜᱟ ᱨᱮᱭᱟᱜ ᱟᱹᱭᱫᱟᱹᱨᱤ ᱦᱚᱸ ᱟᱫ ᱠᱮᱫ ᱞᱮᱠᱟᱭ ᱟᱴᱠᱟᱨᱮᱫᱟ᱾ ᱫᱟᱹᱲ ᱠᱷᱟᱹᱛᱤᱨ ᱟᱭᱳᱼᱵᱟᱵᱟ ᱴᱷᱮᱱ ᱮᱜᱮᱨ ᱵᱩᱡᱷᱟᱹᱣ ᱢᱟ ᱦᱮᱸᱜᱮ, ᱤᱯᱤᱞ ᱦᱚᱸᱭ ᱡᱚᱢ ᱵᱟᱲᱟ ᱟᱠᱟᱫᱟ᱾ ᱮᱱᱦᱚᱸᱭ ᱫᱟᱹᱲ ᱜᱮᱭᱟ, ᱵᱟᱝ ᱫᱚ ᱡᱤᱣᱤ ᱨᱮᱭᱟᱜ ᱫᱩᱠ ᱡᱟᱞᱟ ᱦᱟᱹᱥᱩ ᱠᱷᱚᱱ ᱫᱚᱜᱚᱜ ᱞᱟᱹᱜᱤᱫ ᱛᱮᱭ ᱫᱟᱹᱲ, ᱵᱟᱝ ᱫᱚ ᱪᱮᱫ᱾ ᱛᱟᱦᱚᱞᱮ ᱠᱤ ᱠᱩᱪᱤ ᱩᱢᱮᱨ ᱨᱮ ᱵᱟᱝ ᱠᱩᱥᱤ ᱦᱚᱲ ᱥᱟᱶ ᱡᱳᱨ ᱠᱟᱛᱮᱫ ᱵᱟᱯᱞᱟ ᱟᱨ ᱢᱚᱱᱮ ᱵᱤᱨᱩᱫᱷ ᱡᱳᱨ ᱠᱟᱛᱮᱫ ᱤᱡᱽᱡᱚᱛ ᱦᱟᱛᱟᱣ ᱫᱚ ᱢᱤᱫ ᱧᱚᱜ ᱜᱮᱭᱟ? ᱱᱚᱝᱠᱟᱱ ᱫᱚᱥᱟ ᱧᱮᱞ ᱠᱟᱛᱮᱫ, ᱱᱚᱝᱠᱟᱱ ᱫᱚᱥᱟ ᱧᱮᱞ ᱠᱟᱛᱮᱫ ᱟᱨᱦᱚᱸ ᱩᱭᱦᱟᱹᱨ ᱠᱟᱛᱮᱫ ᱡᱟᱶᱟᱭ ᱛᱮᱫ ᱫᱚᱭ ᱪᱟᱹᱠᱨᱤ ᱴᱷᱮᱱᱮ ᱤᱫᱤ ᱠᱮᱫᱮᱭᱟ ᱥᱟᱫᱽᱨᱤ᱾ ᱫᱟᱹᱫᱟᱹᱲ ᱥᱟᱱᱟᱭᱮ ᱨᱮᱦᱚᱸ ᱱᱚᱰᱮ ᱠᱷᱚᱱ ᱫᱟᱹᱲ ᱨᱮᱭᱟᱜ ᱦᱚᱨ ᱢᱟ ᱥᱟᱫᱽᱨᱤ ᱵᱟᱭ ᱫᱤᱥᱟᱹᱭᱮᱫ ᱟᱨ ᱫᱤᱥᱟᱹ ᱫᱤᱥᱟᱹ ᱛᱮᱭ ᱠᱚᱭ ᱨᱮᱦᱚᱸ ᱵᱷᱟᱲᱟ ᱴᱟᱠᱟᱭ ᱧᱟᱢᱟ ᱚᱠᱟᱨᱮ? ᱫᱩᱠ ᱪᱚ ᱥᱩᱠ ᱪᱚ ᱦᱚᱵᱚᱨ ᱠᱟᱛᱮᱫ ᱩᱭᱦᱟᱹᱨ ᱵᱷᱟᱵᱽᱱᱟ ᱨᱮᱭᱟᱜ ᱡᱷᱤᱞᱟᱹᱣ ᱨᱮ ᱡᱳᱨ ᱛᱮᱭ ᱫᱳᱞᱮᱜ ᱠᱟᱱᱟ ᱥᱟᱫᱽᱨᱤ᱾ ᱫᱳᱞᱮ ᱠᱷᱚᱱ ᱯᱷᱮᱰ ᱠᱟᱛᱮᱫ ᱡᱤᱨᱟᱹᱣ ᱫᱚ ᱵᱟᱝ ᱚᱜᱟᱫᱷ ᱥᱟᱹᱢᱩᱫ ᱨᱮ ᱜᱟᱹᱰᱭᱟᱹᱣ ᱛᱷᱟᱠᱟᱣ ᱦᱟᱹᱠᱩ ᱞᱮᱠᱟᱭ ᱥᱚᱦᱚᱨ ᱵᱟᱲᱟᱭᱮᱫ ᱠᱟᱱᱟ᱾ ᱫᱷᱟᱹᱨᱛᱤ ᱨᱮᱱ ᱥᱟᱱᱟᱢ ᱢᱟᱹᱱᱢᱤᱭᱟᱜ ᱜᱮ ᱩᱭᱦᱟᱹᱨ ᱵᱷᱟᱵᱽᱱᱟ ᱨᱮᱭᱟᱜ ᱥᱤᱢᱟᱹ ᱢᱮᱱᱟᱜᱼᱟ᱾ ᱡᱟᱦᱟᱸ ᱛᱤᱨᱮ ᱩᱭᱦᱟᱹᱨ ᱥᱤᱢᱟᱹ ᱵᱟᱦᱮᱨᱚᱜᱼᱟ, ᱩᱱᱜᱮ ᱢᱟᱹᱱᱢᱤᱭᱟᱜ ᱵᱚᱦᱚᱜ ᱵᱟᱹᱲᱤᱡᱚᱜᱼᱟ᱾ ᱠᱷᱮᱯᱟ ᱠᱷᱮᱯᱤᱜ ᱟᱠᱚ᱾ ᱥᱟᱫᱽᱨᱤᱭᱟᱜ ᱢᱚᱞᱚᱝ ᱨᱮᱦᱚᱸ ᱚᱱᱟᱜᱮ ᱦᱩᱭ ᱮᱱᱟ᱾ ᱪᱮᱫ ᱠᱚᱪᱚᱝ ᱵᱤᱲ ᱵᱤᱲ ᱵᱚᱠᱟᱜ ᱮ ᱮᱦᱚᱵ ᱮᱱᱟ᱾ ᱵᱤᱲ ᱵᱤᱲ ᱵᱚᱠᱟᱣ ᱮᱦᱚᱵ ᱮᱱᱟ ᱥᱟᱫᱽᱨᱤ᱾ ᱱᱤᱛ ᱫᱚ ᱦᱟᱢᱟᱞ ᱦᱟᱢᱟᱞ ᱦᱚᱲᱢᱚ ᱢᱮᱱᱟᱭᱟ᱾ ᱵᱷᱟᱜᱮ ᱧᱚᱜ ᱨᱟᱱ ᱢᱩᱨᱜᱟᱹᱱ ᱟᱨ ᱵᱮᱥ ᱧᱚᱜ ᱰᱟᱠᱛᱟᱨ ᱴᱷᱮᱱ ᱧᱮᱞ ᱚᱪᱚ ᱞᱮᱠᱷᱟᱱ ᱥᱟᱫᱽᱨᱤ ᱫᱚᱭ ᱵᱮᱥ ᱠᱚᱜ ᱜᱮᱭᱟ ᱡᱟᱹᱱᱤᱡ᱾ ᱢᱮᱱᱠᱷᱟᱱ ᱱᱤᱛᱚᱜ ᱫᱚᱥᱟ ᱧᱮᱞ ᱠᱟᱛᱮᱫ ᱵᱷᱤᱛᱤᱨ ᱵᱷᱤᱛᱤᱨ ᱛᱮ ᱥᱟᱫᱽᱨᱤ ᱵᱟᱹᱜᱤ ᱨᱮᱭᱟᱜ ᱜᱮᱠᱚ ᱴᱷᱤᱠ ᱴᱷᱟᱠ ᱟᱠᱟᱫᱟ᱾ ᱵᱟᱹᱜᱤ ᱨᱮᱭᱟᱜ ᱦᱚᱨ ᱯᱟᱸᱡᱟ ᱯᱟᱸᱡᱟ ᱛᱮ ᱡᱟᱶᱟᱭ ᱛᱮᱫ ᱵᱟᱡᱟᱨ ᱫᱷᱟᱨᱮ ᱨᱮ ᱢᱤᱫ ᱡᱟᱱ ᱴᱷᱮᱱᱮ ᱥᱮᱱ ᱠᱟᱛᱮᱫ ᱥᱟᱱᱟᱢᱟᱜ ᱮ ᱞᱟᱹᱭ ᱵᱩᱡᱷᱟᱹᱣ ᱟᱫᱮ ᱛᱟᱭᱚᱢ ᱡᱟᱱ ᱮ ᱞᱟᱹᱭ ᱠᱮᱫᱟ, "ᱴᱷᱤᱠ ᱜᱮᱭᱟ, ᱛᱚᱵᱮ ᱢᱚᱴᱟ ᱴᱟᱠᱟ ᱞᱟᱜᱟᱣ ᱢᱮᱭᱟ᱾" ᱥᱟᱹᱦᱤ ᱡᱩᱦᱤ ᱠᱟᱛᱮᱫ ᱡᱟᱱ ᱯᱟᱪᱷᱟᱱ ᱛᱟᱭᱚᱢ ᱥᱟᱫᱽᱨᱤ ᱜᱮᱭ ᱰᱟᱹᱱ ᱮᱱᱟ᱾ ᱡᱟᱱᱮ ᱞᱟᱹᱭ ᱠᱮᱫᱟ, "ᱫᱩᱥᱤ ᱫᱚ ᱟᱯᱮ ᱦᱚᱸ ᱯᱮ ᱵᱩᱡᱷᱟᱹᱣ ᱧᱟᱢ ᱠᱮᱭᱟ, ᱧᱤᱫᱟᱹ ᱩᱰᱩᱠᱚᱜ ᱠᱟᱱ ᱜᱮᱭᱟ, ᱢᱮᱱᱠᱷᱟᱱ ᱵᱟᱡᱟᱨ ᱨᱮ ᱥᱟᱱᱛᱟᱲ ᱵᱟᱭ ᱧᱟᱢᱮᱫ ᱠᱚᱛᱮ᱾" ᱛᱷᱚᱲᱟ ᱫᱤᱱ ᱛᱟᱭᱱᱚᱢ ᱥᱟᱫᱽᱨᱤ ᱨᱤᱱ ᱠᱩᱲᱤ ᱜᱤᱫᱽᱨᱟᱹᱭ ᱦᱩᱭ ᱮᱱᱟ᱾ ᱜᱤᱫᱽᱨᱟᱹ ᱦᱩᱭ ᱛᱟᱭᱚᱢ ᱜᱮ ᱥᱟᱫᱽᱨᱤᱭᱟᱜ ᱵᱚᱦᱚᱜ ᱵᱟᱹᱲᱤᱡ ᱫᱚ ᱵᱟᱹᱭ ᱵᱟᱹᱭ ᱛᱮ ᱵᱮᱥ ᱩᱛᱟᱹᱨᱮᱱ ᱛᱟᱭᱟ᱾ ᱱᱤᱛᱚᱜ ᱜᱤᱫᱽᱨᱟᱹ ᱫᱚ ᱞᱩᱜᱩ ᱞᱩᱜᱩᱭ ᱫᱟᱹᱲ ᱵᱟᱲᱟᱭ ᱠᱟᱱᱟ, ᱢᱮᱱᱠᱷᱟᱱ ᱵᱟᱝ ᱫᱚ ᱥᱟᱫᱽᱨᱤᱭᱟᱜ ᱢᱚᱞᱚᱝ ᱜᱮ ᱵᱟᱹᱲᱤᱡ, ᱵᱟᱝ ᱫᱚ ᱪᱮᱫ, ᱦᱚᱲᱢᱚ ᱵᱷᱟᱜᱮ ᱟᱹᱣᱨᱤ ᱵᱮᱥᱚᱜ ᱨᱮᱜᱮ ᱠᱚ ᱵᱟᱹᱜᱤ ᱠᱮᱫᱮᱭᱟ᱾ ᱥᱟᱫᱽᱨᱤ ᱡᱟᱶᱟᱭ ᱫᱚ ᱮᱴᱟᱜ ᱠᱷᱚᱱ ᱵᱟᱹᱦᱩ ᱟᱹᱜᱩ ᱟᱱᱟ᱾ ᱱᱚᱣᱟ ᱤᱫᱤ ᱠᱟᱛᱮ ᱫᱚ ᱚᱠᱚᱭ ᱦᱚᱸ ᱵᱟᱝ ᱠᱚ ᱨᱚᱲ ᱟᱸᱜᱚᱵ ᱞᱮᱫᱟ᱾ ᱮᱢᱟᱱ ᱪᱮᱫ ᱥᱟᱫᱽᱨᱤ ᱮᱸᱜᱟ ᱟᱯᱟ ᱦᱚᱸ ᱛᱷᱤᱨ ᱜᱮᱠᱤᱱ ᱛᱟᱦᱮᱸᱭᱮᱱᱟ᱾ ᱢᱮᱱᱠᱷᱟᱱ ᱥᱟᱫᱽᱨᱤ ᱫᱚ ᱫᱩᱠ ᱫᱟᱨᱦᱟ ᱨᱮᱭ ᱩᱠᱩᱞ ᱰᱩᱵᱩᱞᱚᱜ ᱠᱟᱱᱟ᱾ ᱥᱟᱫᱽᱨᱤ ᱛᱟᱹᱠᱤᱱᱟᱝ ᱰᱟᱹᱱ ᱠᱟᱱᱟᱭ, ᱚᱱᱟ ᱫᱚ ᱡᱟᱱ ᱟᱨ ᱡᱟᱶᱟᱭ ᱛᱮᱫ ᱫᱚ ᱵᱷᱟᱜᱮ ᱜᱮᱠᱤᱱ ᱵᱟᱰᱟᱭᱟ᱾ ᱚᱱᱟᱛᱮ ᱠᱟᱛᱷᱟᱭ ᱠᱳᱞ ᱠᱮᱫᱟ ᱡᱟᱶᱟᱭ ᱛᱮᱫ, ᱵᱟᱝᱢᱟ ᱜᱤᱫᱽᱨᱟᱹ ᱫᱚ ᱱᱩᱱᱩᱭ ᱵᱟᱹᱜᱤ ᱞᱮᱠᱷᱟᱱ ᱜᱮᱭ ᱤᱫᱤᱭᱮᱭᱟ, ᱵᱟᱝᱠᱷᱟᱱ ᱥᱟᱫᱽᱨᱤᱭ ᱡᱟᱦᱟᱸ ᱞᱮᱠᱟ ᱠᱮᱭᱟ᱾ ᱩᱱᱠᱷᱟᱱ ᱜᱮ ᱚᱛ ᱠᱷᱚᱱ ᱡᱳᱨ ᱛᱮᱭ ᱩᱰᱟᱹᱣ ᱨᱟᱠᱟᱵ ᱮᱱᱟ ᱵᱚᱱᱟ ᱪᱮᱬᱮ᱾ ᱩᱰᱟᱹᱣ ᱪᱟᱞᱟᱜ ᱠᱟᱱᱟᱭ ᱥᱟᱺᱜᱤᱧ ᱠᱷᱚᱱ ᱥᱟᱺᱜᱤᱧ, ᱟᱹᱰᱤ ᱥᱟᱺᱜᱤᱧ᱾ ᱨᱤᱯᱤ ᱨᱤᱯᱤ ᱧᱮᱞ ᱢᱩᱪᱟᱹᱫ ᱠᱟᱛᱮᱫ ᱦᱚᱸ ᱥᱟᱫᱽᱨᱤᱭ ᱠᱚᱭᱚᱜ ᱟᱠᱟᱫ ᱜᱮᱭᱟ᱾ ᱜᱤᱫᱽᱨᱟᱹ ᱛᱟᱭ ᱚᱠᱟ ᱠᱷᱚᱱ ᱫᱟᱹᱲ ᱟᱹᱜᱩ ᱠᱟᱛᱮᱫ ᱜᱚᱜᱚ ᱜᱚᱜᱚ ᱠᱤᱪᱨᱤᱡ ᱟᱣᱨ ᱥᱟᱦᱟ ᱠᱟᱛᱮᱭ ᱱᱩᱱᱩᱭ ᱮᱦᱚᱵ ᱟᱠᱟᱫ ᱨᱮᱦᱚᱸ ᱵᱟᱝ ᱫᱤᱥᱟᱹ ᱦᱚᱲ ᱞᱮᱠᱟᱭ ᱠᱚᱭᱚᱜ ᱛᱷᱤᱨ ᱟᱠᱟᱫᱟ᱾ ᱦᱮᱸᱥᱮ? ᱛᱚ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ, ᱡᱟᱦᱟᱸ ᱫᱚ ᱥᱟᱫᱽᱨᱤ ᱧᱩᱛᱩᱢᱟᱱ ᱠᱟᱹᱦᱱᱤ ᱱᱚᱰᱮ ᱜᱮ ᱢᱩᱪᱟᱹᱫ ᱮᱱᱟ᱾ ᱱᱚᱰᱮ ᱫᱚ ᱡᱟᱦᱟᱸ ᱵᱚᱱ ᱧᱮᱞ ᱧᱟᱢ ᱠᱮᱫᱟ ᱡᱮ ᱢᱤᱫᱴᱟᱝ ᱜᱷᱚᱴᱚᱱᱟ, ᱢᱮᱱᱫᱚ ᱥᱟᱫᱽᱨᱤᱭᱟᱜ ᱡᱤᱭᱚᱱ ᱨᱮᱱᱟᱜ ᱢᱤᱫᱴᱟᱝ ᱜᱷᱚᱴᱚᱱᱟ, ᱡᱟᱦᱟᱸ ᱫᱚ ᱱᱚᱰᱮ ᱵᱚᱱ ᱵᱟᱲᱟᱭ ᱧᱟᱢ ᱮᱫᱟ ᱡᱮ ᱱᱚᱣᱟ ᱡᱟᱦᱟᱸ ᱠᱟᱹᱦᱱᱤ ᱮᱛᱚᱦᱚᱵ ᱟᱠᱟᱱᱟ, ᱢᱤᱫᱴᱟᱝ ᱠᱟᱹᱦᱱᱤ ᱮᱛᱚᱦᱚᱵ ᱟᱠᱟᱱᱟ ᱵᱚᱞᱛᱮ ᱡᱮ ᱥᱟᱫᱽᱨᱤ ᱢᱤᱫᱴᱟᱝ ᱯᱷᱟᱸᱠᱟ ᱡᱟᱭᱜᱟ ᱨᱮᱭ ᱛᱤᱸᱜᱩ ᱟᱠᱟᱱᱟ ᱟᱨ ᱵᱚᱱᱟ ᱪᱮᱬᱮ ᱠᱤᱱ ᱪᱤᱠᱟᱹᱭᱮᱫᱟ ᱡᱮ ᱡᱚᱲ ᱛᱮᱠᱤᱱ ᱟᱹᱛᱤᱧ ᱠᱟᱱ ᱛᱟᱦᱮᱸ ᱠᱟᱱᱟ᱾ ᱟᱨ ᱤᱱᱟᱹ ᱚᱠᱛᱚ ᱨᱮᱜᱮ ᱟᱨ ᱢᱤᱫᱴᱟᱝ ᱵᱚᱱᱟ ᱪᱮᱬᱮ ᱦᱮᱡ ᱠᱟᱛᱮᱫ ᱢᱤᱫᱴᱟᱝ ᱠᱷᱟᱹᱯᱟᱹᱨ ᱞᱟᱸᱜᱟ ᱠᱟᱛᱮ ᱩᱱᱤ ᱫᱚᱭ ᱟᱹᱛᱠᱤᱨ ᱤᱫᱤ ᱠᱮᱫᱮᱭᱟ᱾ ᱛᱟᱦᱞᱮ ᱱᱚᱜᱼᱚᱭ ᱡᱮ ᱢᱤᱫᱴᱟᱝ ᱡᱟᱦᱟᱸ ᱟᱸᱜᱤᱨ ᱪᱟᱞᱟᱣ ᱥᱮ ᱟᱹᱛᱠᱤᱨ ᱪᱟᱞᱟᱣ ᱮᱱᱟ ᱠᱤᱱ ᱩᱱᱤ ᱵᱟᱹᱜᱤ ᱦᱚᱴᱚ ᱠᱟᱛᱮ, ᱴᱷᱤᱠ ᱚᱱᱠᱟᱱᱟᱜ ᱜᱷᱚᱴᱚᱱᱟ ᱜᱮ ᱡᱟᱦᱟᱸ ᱫᱚ ᱵᱚᱱᱟ ᱪᱮᱬᱮ ᱥᱟᱶᱛᱮ ᱥᱟᱫᱽᱨᱮ ᱱᱚᱰᱮ ᱟᱭᱟᱜ ᱡᱤᱭᱚᱱ ᱨᱮ ᱡᱟᱦᱟᱸ ᱜᱷᱚᱴᱟᱣ ᱠᱟᱱᱟ ᱜᱷᱚᱴᱚᱱᱟ, ᱚᱱᱟᱜᱮᱭ ᱛᱩᱞᱟᱹ ᱡᱚᱠᱷᱟᱭᱮᱫ ᱠᱟᱱᱟ᱾ ᱡᱟᱦᱟᱸ ᱫᱚ ᱱᱚᱰᱮ ᱢᱤᱫᱴᱟᱝ ᱠᱟᱹᱦᱱᱤᱠᱟᱨ ᱢᱮᱱᱫᱚ ᱜᱳᱨᱪᱚᱱᱫᱨᱚ ᱢᱩᱨᱢᱩ ᱜᱚᱢᱠᱮ ᱱᱚᱣᱟ ᱥᱟᱸᱫᱮᱥ ᱥᱮ ᱵᱟᱨᱛᱟ ᱮᱢ ᱥᱟᱱᱟ ᱟᱠᱟᱫᱮᱭᱟ, ᱡᱟᱦᱟᱸ ᱫᱚ ᱦᱩᱭᱩᱜ ᱠᱟᱱᱟ ᱟᱵᱚ ᱥᱟᱶᱛᱟ ᱨᱮ ᱱᱤᱛᱚᱜ ᱦᱚᱸ ᱡᱮ ᱠᱚᱢ ᱩᱢᱮᱨ ᱨᱮ ᱵᱟᱯᱞᱟ ᱠᱟᱛᱮᱫ ᱡᱟᱦᱟᱸ ᱫᱚ ᱛᱤᱨᱤ ᱯᱩᱨᱩᱥ ᱢᱩᱫᱽᱨᱮ ᱡᱟᱦᱟᱸ ᱞᱮᱠᱟᱱᱟᱜ ᱮᱴᱠᱮᱴᱚᱬᱮ ᱦᱩᱭᱩᱜ ᱠᱟᱱᱟ, ᱛᱚ ᱚᱱᱟ ᱨᱮᱱᱟᱜ ᱠᱟᱛᱷᱟ ᱱᱚᱰᱮ ᱥᱟᱵ ᱨᱟᱠᱟᱵ ᱟᱠᱟᱫᱟᱭ᱾ ᱟᱨ ᱢᱤᱫᱴᱟᱝ ᱡᱟᱦᱟᱸ ᱫᱚ ᱦᱩᱭᱩᱜ ᱠᱟᱱᱟ ᱡᱮ ᱥᱟᱫᱽᱨᱮ ᱡᱟᱦᱟᱸ ᱡᱮ ᱠᱷᱟᱹᱞᱤ ᱫᱟᱹᱲ ᱠᱟᱱᱟᱭ ᱡᱟᱶᱟᱭ ᱚᱲᱟᱜ ᱠᱷᱚᱱᱟᱜ, ᱡᱮ ᱩᱱᱤ ᱵᱟᱝ ᱫᱚᱦᱚ ᱨᱮᱱᱟᱜ ᱡᱟᱦᱟᱸ ᱠᱟᱨᱚᱱ ᱥᱮ ᱫᱚ ᱟᱡ ᱡᱟᱶᱟᱭ ᱧᱟᱢ ᱞᱮᱫ ᱛᱟᱦᱮᱸ ᱠᱟᱱᱟ, ᱡᱮ ᱢᱤᱫᱴᱟᱝ ᱩᱱᱤ ᱡᱟᱶᱟᱭ ᱥᱟᱶᱛᱮ ᱦᱚᱭᱛᱳ ᱱᱚᱝᱠᱟᱱᱟᱜ ᱟᱹᱠᱤᱱᱟᱜ ᱠᱟᱛᱷᱟ ᱜᱟᱯᱟᱞᱢᱟᱨᱟᱣ ᱥᱮ ᱥᱟᱫᱽᱨᱮ ᱦᱚᱭᱛᱳ ᱩᱱᱤ ᱵᱟᱭ ᱠᱩᱥᱤᱭᱟᱭ ᱠᱟᱱᱟ, ᱡᱟᱦᱟᱸ ᱞᱮᱠᱟᱱᱟᱜ ᱢᱤᱫᱴᱟᱝ ᱠᱟᱨᱚᱱ ᱫᱚ ᱢᱮᱱᱟᱜ ᱟᱠᱟᱫᱟ ᱥᱮ ᱟᱹᱠᱤᱱ ᱢᱩᱫᱽ ᱨᱮᱜᱮ ᱱᱚᱝᱠᱟᱱᱟᱜ ᱥᱟᱹᱜᱟᱹᱭ ᱵᱟᱝ ᱵᱮᱥᱚᱜ ᱠᱟᱱᱟ᱾ ᱛᱟᱦᱚᱞᱮ ᱚᱱᱟ ᱞᱮᱠᱟᱛᱮ ᱥᱟᱫᱽᱨᱮ ᱱᱚᱰᱮ ᱠᱷᱚᱱ ᱡᱟᱦᱟᱸ ᱡᱟᱶᱟᱭ ᱚᱲᱟᱜ ᱠᱟᱱᱟ ᱫᱤᱱᱟᱹᱢ ᱫᱤᱱᱮ ᱫᱟᱹᱲᱮᱫ ᱠᱟᱱᱟ, ᱛᱚ ᱚᱱᱟ ᱞᱮᱠᱟᱛᱮ ᱡᱮ ᱡᱟᱦᱟᱸ ᱫᱚ ᱢᱩᱪᱟᱹᱫ ᱨᱮ ᱢᱤᱫᱴᱟᱝ ᱟᱸᱫᱷᱟ ᱯᱟᱹᱛᱭᱟᱹᱣ ᱢᱤᱫᱴᱟᱝ ᱡᱟᱦᱟᱸ ᱫᱚ ᱢᱤᱫᱴᱟᱝ ᱵᱟᱹᱲᱤᱡ ᱠᱟᱹᱢᱤ ᱛᱟᱞᱟ ᱛᱮᱜᱮ ᱱᱚᱰᱮ ᱠᱤᱱᱛᱩ ᱥᱟᱫᱽᱨᱮᱭᱟᱜ ᱡᱤᱭᱚᱱ ᱨᱮ ᱢᱤᱫᱴᱟᱝ ᱡᱟᱦᱟᱸ ᱫᱚ ᱰᱟᱹᱱ ᱚᱯᱚᱵᱟᱫ ᱮᱢ ᱠᱟᱛᱮᱫ ᱥᱮ ᱵᱟᱹᱜᱤ ᱠᱟᱱᱟᱭ, ᱮᱵᱚᱝ ᱩᱱᱤ ᱡᱟᱶᱟᱭ ᱠᱚᱲᱟ ᱟᱨᱚ ᱫᱚᱦᱲᱟ ᱠᱟᱨᱛᱮᱭ ᱵᱟᱯᱞᱟ ᱡᱚᱱᱚᱜ ᱠᱟᱱᱟ᱾ ᱠᱤᱱᱛᱩ ᱛᱟᱨᱯᱚᱨᱮᱣ ᱡᱮ ᱟᱡ ᱢᱤᱫᱴᱟᱝ ᱵᱟᱯᱞᱟ ᱠᱟᱛᱮ ᱨᱮᱦᱚᱸ ᱠᱤᱱᱛᱩ ᱡᱟᱦᱟᱸ ᱥᱟᱫᱽᱨᱮ ᱛᱟᱹᱠᱤᱱ ᱨᱮᱱ ᱜᱤᱫᱽᱨᱟᱹ ᱦᱩᱭ ᱞᱮᱱᱟ, ᱥᱟᱫᱽᱨᱮ ᱜᱤᱫᱽᱨᱟᱹ ᱦᱩᱭ ᱞᱮᱱᱟ, ᱠᱩᱲᱤ ᱜᱤᱫᱽᱨᱟᱹ, ᱩᱱᱤ ᱜᱤᱫᱽᱨᱟᱹ ᱨᱮᱱᱟᱜ ᱠᱤᱱᱛᱩ ᱫᱟᱹᱵᱤᱭᱮᱫᱟᱭ ᱥᱟᱫᱽᱨᱮ ᱡᱟᱶᱟᱭ, ᱡᱮ ᱩᱱᱤ ᱫᱚ ᱱᱩᱭ ᱵᱟᱹᱜᱤ ᱞᱮᱠᱷᱟᱱ ᱡᱮ ᱵᱟᱝᱢᱟ ᱩᱱᱤ ᱫᱚ ᱟᱡ ᱮ ᱤᱫᱤᱭᱮᱭᱟ᱾ ᱛᱚ ᱱᱚᱰᱮ ᱢᱤᱫᱴᱟᱝ ᱡᱟᱦᱟᱸ ᱱᱚᱜᱼᱚᱭ ᱢᱤᱫᱴᱟᱝ ᱥᱟᱫᱽᱨᱮ ᱪᱮᱛᱟᱱ ᱨᱮ ᱡᱟᱦᱟᱸ ᱵᱮᱵᱟᱹᱲᱤᱡ ᱢᱤᱫᱴᱟᱝ ᱥᱳᱥᱚᱱ ᱥᱮ ᱚᱛᱛᱟᱪᱟᱨ ᱦᱩᱭ ᱠᱟᱱᱟ, ᱱᱚᱣᱟ ᱵᱤᱨᱩᱫᱽ ᱨᱮ ᱚᱠᱚᱭ ᱦᱚᱸ ᱚᱱᱟ ᱤᱫᱤ ᱠᱟᱛᱮᱫ ᱟᱛᱳ ᱨᱮᱱ ᱥᱚᱢᱟᱡᱽ ᱨᱮᱱ ᱥᱮ ᱟᱭᱳ ᱵᱟᱵᱟ ᱚᱱᱟ ᱤᱫᱤ ᱠᱟᱛᱮᱫ ᱵᱟᱝ ᱠᱚ ᱨᱚᱲ ᱠᱟᱫᱟ, ᱦᱮᱸᱥᱮ᱾ ᱡᱟᱦᱟᱸ ᱫᱚ ᱢᱤᱫᱴᱟᱝ ᱵᱟᱝ ᱠᱚ ᱨᱚᱲᱮᱫ ᱠᱟᱱᱟ ᱡᱮ ᱪᱮᱫᱟᱜ ᱡᱮ ᱢᱤᱫᱴᱟᱝ ᱟᱸᱫᱷᱟ ᱯᱟᱹᱛᱭᱟᱹᱣ ᱥᱮ ᱱᱚᱝᱠᱟᱱᱟᱜ ᱥᱚᱢᱟᱡᱽ ᱵᱮᱵᱚᱥᱛᱷᱟ ᱨᱮ ᱛᱟᱦᱮᱸ ᱠᱟᱛᱮᱫ ᱡᱟᱦᱟᱸ ᱫᱚ ᱥᱟᱫᱽᱨᱮᱭᱟᱜ ᱡᱤᱭᱚᱱ ᱠᱤᱱᱛᱩ ᱵᱚᱨᱵᱟᱫ ᱟᱠᱟᱱᱟ, ᱦᱮᱸᱥᱮ᱾ ᱢᱤᱫᱴᱟᱝ ᱠᱚᱢ ᱵᱚᱭᱮᱥ ᱥᱮ ᱠᱚᱢ ᱩᱢᱮᱨᱟᱱ ᱠᱩᱲᱤ ᱜᱤᱫᱽᱨᱟᱹ ᱠᱚᱢ ᱵᱚᱭᱮᱥ ᱨᱮ ᱡᱟᱶᱟᱭ ᱠᱟᱛᱮᱫ ᱥᱚᱝᱥᱟᱨ ᱨᱮᱱᱟᱜ ᱪᱮᱫ ᱦᱚᱸ ᱵᱟᱝ ᱵᱟᱰᱟᱭᱟ, ᱛᱚ ᱩᱱᱤ ᱡᱳᱨ ᱡᱚᱵᱚᱥᱛᱤ ᱠᱟᱛᱮᱫ ᱡᱟᱦᱟᱸ ᱥᱚᱝᱥᱟᱨ ᱜᱷᱟᱨᱚᱸᱡᱽ ᱨᱮ ᱩᱱᱤ ᱥᱟᱶᱛᱟ ᱟᱹᱨᱤ ᱞᱮᱠᱟᱛᱮ ᱛᱚᱞ ᱫᱚᱦᱚ ᱨᱮᱱᱟᱜ ᱠᱚ ᱨᱤᱠᱟᱹ ᱞᱮᱫ ᱛᱟᱦᱮᱸ ᱠᱟᱱᱟ᱾ ᱚᱱᱟ ᱫᱚ ᱠᱤᱱᱛᱩ ᱥᱚᱢᱟᱡᱽ ᱮᱵᱚᱝ ᱟᱭᱳᱼᱵᱟᱵᱟ ᱛᱟᱹᱠᱤᱱᱟᱜ ᱡᱟᱦᱟᱸ ᱵᱟᱹᱲᱤᱡ ᱩᱭᱦᱟᱹᱨ ᱪᱤᱱᱛᱟᱹ ᱵᱷᱟᱵᱽᱱᱟ, ᱚᱱᱟ ᱠᱷᱟᱹᱛᱤᱨ ᱛᱮᱜᱮ ᱠᱤᱱᱛᱩ ᱱᱚᱰᱮ ᱪᱮᱫ ᱧᱮᱞᱚᱜ ᱠᱟᱱᱟ ᱡᱮ ᱥᱟᱫᱽᱨᱤᱭᱟᱜ ᱡᱤᱭᱚᱱ ᱫᱚ ᱠᱤᱱᱛᱩ ᱵᱟᱹᱲᱤᱡ ᱟᱠᱟᱱᱟ, ᱦᱮᱸ ᱥᱮ ᱵᱚᱨᱵᱟᱫ ᱟᱠᱟᱱᱟ, ᱡᱟᱦᱟᱸ ᱫᱚ ᱱᱚᱰᱮ ᱱᱚᱣᱟ ᱠᱟᱹᱦᱱᱤ ᱛᱟᱞᱟ ᱛᱮᱵᱚᱱ ᱧᱟᱢᱮᱫ ᱠᱟᱱᱟ᱾ ᱮᱵᱚᱝ ᱱᱚᱝᱠᱟᱱᱟᱜ ᱠᱟᱹᱢᱤ ᱠᱚ ᱠᱷᱚᱱ ᱠᱟᱹᱦᱱᱤᱠᱟᱨ ᱢᱮᱱᱫᱚ ᱥᱟᱦᱟᱨᱮ ᱛᱟᱦᱮᱱ ᱞᱟᱹᱜᱤᱫ ᱱᱚᱣᱟ ᱠᱟᱹᱦᱱᱤ ᱛᱟᱞᱟᱛᱮ ᱠᱤᱱᱛᱩ ᱟᱵᱚᱴᱷᱮᱱ ᱥᱟᱸᱫᱮᱥ ᱥᱮ ᱵᱟᱨᱛᱟ ᱮᱢ ᱥᱟᱱᱟ ᱟᱠᱟᱫᱮᱭᱟ, ᱦᱮᱸ ᱥᱮ᱾ ᱢᱟ ᱮᱱᱠᱷᱟᱱ ᱱᱚᱣᱟ ᱠᱟᱹᱦᱱᱤ ᱫᱚ ᱱᱚᱰᱮ ᱜᱮ ᱢᱩᱪᱟᱹᱫ ᱮᱱᱟ, ᱮᱵᱚᱝ ᱱᱚᱣᱟ ᱠᱟᱹᱦᱱᱤ ᱨᱮ ᱛᱟᱭᱚᱢ ᱫᱟᱨᱟᱢ ᱡᱟᱦᱟᱸ ᱫᱚ ᱠᱩᱠᱞᱤ ᱛᱮᱞᱟ ᱟᱠᱷᱲᱟ ᱥᱟᱯᱲᱟᱜᱼᱟ᱾